ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱡᱚᱦᱟᱨ ᱜᱮ᱾ ᱤᱥᱚᱨᱟᱜ ᱵᱷᱟᱜᱮ ᱥᱚᱢᱵᱟᱫ ᱵᱟᱭᱵᱮᱞ ᱨᱮ ᱢᱟᱛᱷᱟᱭ 5 ᱦᱟᱹᱴᱤᱧ 10 ᱠᱟᱹᱞᱤ ᱨᱮ ᱱᱚᱝᱠᱟ ᱞᱮᱠᱟ ᱚᱞ ᱢᱮᱱᱟᱜᱼᱟ, ᱫᱷᱚᱨᱚᱢ ᱤᱭᱟᱹᱛᱮ ᱠᱷᱮᱫ ᱚᱪᱚᱜ ᱠᱟᱱ ᱠᱚ ᱜᱮᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱫᱩᱞᱟᱹᱲᱤᱭᱟᱹ ᱢᱟᱹᱥᱤ ᱨᱮ ᱵᱤᱥᱣᱟᱹᱥ ᱟᱠᱟᱱ ᱵᱚᱭᱦᱟ ᱟᱨ ᱢᱤᱥᱮᱨᱟ ᱠᱚ, ᱫᱷᱚᱨᱚᱢ ᱤᱭᱟᱹᱛᱮ ᱡᱟᱦᱟᱸᱭ ᱡᱩᱫᱤ ᱯᱮ ᱠᱷᱮᱫ ᱚᱪᱚᱜ ᱠᱟᱱ ᱠᱷᱟᱱ, ᱢᱮᱛᱟᱜ ᱢᱮ, ᱫᱷᱚᱨᱚᱢ ᱠᱷᱟᱹᱛᱤᱨ ᱛᱮ ᱡᱟᱦᱟᱸᱭ ᱡᱩᱫᱤ ᱟᱭᱢᱟ ᱞᱮᱠᱟᱱᱟᱜ ᱯᱮ ᱨᱚᱲ ᱚᱪᱚᱜ ᱠᱟᱱ ᱠᱷᱟᱱ, ᱟᱹᱰᱤ ᱞᱮᱠᱟᱱᱟᱜ ᱯᱮ ᱱᱤᱥᱲᱟᱹᱣ ᱚᱪᱚᱜ ᱠᱟᱱ ᱠᱷᱟᱱ, ᱟᱭᱢᱟ ᱞᱮᱠᱟ ᱠᱚ ᱦᱤᱨᱠᱷᱟᱹᱣ ᱟᱯᱮ ᱠᱟᱱ ᱠᱷᱟᱱ, ᱟᱨ ᱟᱭᱢᱟ ᱵᱟᱹᱲᱤᱡ ᱵᱟᱹᱲᱤᱡ ᱠᱚᱠᱚ ᱨᱚᱲᱮᱫ ᱯᱮ ᱠᱟᱱ ᱠᱷᱟᱱ, ᱵᱟᱭᱵᱮᱞᱮ ᱢᱮᱱᱫᱟ, ᱵᱷᱟᱹᱜᱟᱱ ᱜᱮᱭᱟᱯᱮ᱾ ᱮᱱᱛᱮ ᱥᱮᱨᱢᱟ ᱨᱟᱡᱽ ᱫᱚ ᱚᱱᱠᱟᱱ ᱠᱚ ᱦᱚᱲᱟᱜ ᱠᱟᱱ ᱜᱮᱭᱟ, ᱚᱠᱚᱭ ᱫᱚ ᱫᱷᱚᱨᱚᱢ ᱤᱭᱟᱹᱛᱮ ᱨᱚᱲ ᱚᱪᱚᱜ ᱠᱟᱱ ᱟᱨ ᱱᱤᱥᱲᱟᱹᱣ ᱚᱪᱚᱜ ᱠᱟᱱ᱾ ᱚᱱᱟ ᱤᱭᱟᱹᱛᱮ ᱢᱟᱹᱥᱤ ᱨᱮᱱ ᱵᱤᱥᱣᱟᱹᱥᱤ ᱠᱚ, ᱡᱟᱦᱟᱸᱭ ᱡᱩᱫᱤ ᱚᱱᱠᱟ ᱯᱮ ᱨᱚᱲ ᱚᱪᱚᱜ ᱠᱟᱱ ᱠᱷᱟᱱ, ᱠᱨᱳᱫ ᱚᱪᱚᱜ ᱠᱟᱱ ᱠᱷᱟᱱ, ᱟᱯᱮ ᱫᱚ ᱨᱟᱹᱥᱠᱟᱹᱜ ᱯᱮ, ᱟᱞᱚᱯᱮ ᱟᱹᱲᱤᱥᱚᱜᱼᱟ᱾ ᱨᱟᱹᱥᱠᱟᱹ ᱢᱚᱱᱛᱮ ᱚᱱᱟ ᱮᱜᱮᱨ ᱠᱚᱫᱚ ᱥᱟᱦᱟᱣ ᱯᱮ᱾ ᱮᱱᱛᱮ ᱥᱮᱨᱢᱟ ᱨᱟᱡᱽ ᱫᱚ ᱟᱯᱮᱭᱟᱜ ᱠᱟᱱ ᱜᱮᱭᱟ᱾ ᱟᱢᱮᱱ᱾